ᱟᱯᱮ ᱯᱮ ᱵᱟᱰᱟᱭᱟ, ᱥᱮᱫᱟᱭ ᱦᱟᱯᱲᱟᱢ ᱠᱚ ᱢᱤᱢᱤᱫ ᱯᱟᱹᱨᱤᱥ ᱨᱮᱱᱟᱜ ᱪᱤᱱᱦᱟᱹ ᱪᱮᱫᱟᱜ ᱠᱚ ᱵᱮᱱᱟᱣ ᱞᱮᱫᱟ? ᱫᱮᱞᱟ, ᱛᱮᱦᱮᱧ ᱚᱱᱟ ᱵᱟᱨᱮ ᱛᱮᱵᱚᱱ ᱵᱟᱰᱟᱭ ᱞᱮᱜᱮ᱾ ᱥᱮᱫᱟᱭ ᱡᱩᱜᱽ ᱨᱮ ᱦᱚᱲ ᱦᱚᱯᱚᱱ ᱠᱚ ᱵᱟᱹᱰ ᱤᱫᱤᱭᱮᱱ ᱥᱟᱶ ᱥᱟᱶᱛᱮ ᱟᱛᱳ ᱫᱤᱥᱚᱢ ᱵᱮᱱᱟᱣ ᱠᱟᱛᱮ ᱱᱟᱯᱟᱭ ᱚᱠᱚᱡ ᱛᱮ ᱡᱤᱭᱚᱱ ᱠᱷᱟᱸᱰᱟᱣ ᱠᱚ ᱮᱛᱚᱦᱚᱵ ᱞᱮᱫᱟ᱾ ᱠᱟᱰᱟ ᱰᱟᱝᱨᱟ ᱠᱚᱦᱚᱸ ᱠᱚ ᱟᱹᱥᱩᱞ ᱞᱮᱫ ᱠᱚᱣᱟ᱾ ᱩᱱᱠᱩ ᱠᱟᱰᱟ ᱰᱟᱝᱨᱟ ᱠᱚ ᱦᱟᱱᱛᱮ ᱱᱟᱛᱮ ᱟᱹᱛᱤᱧ ᱟᱫ ᱮᱢᱟᱱᱚᱜ ᱨᱮ ᱴᱷᱟᱹᱣᱠᱟᱹ ᱞᱟᱹᱜᱤᱫ ᱛᱮ ᱢᱤᱢᱤᱫ ᱜᱚᱴᱟᱝ ᱯᱟᱹᱨᱤᱥ ᱨᱮᱱ ᱦᱚᱲ ᱠᱚ ᱢᱤᱢᱤᱫ ᱞᱮᱠᱟᱱᱟᱜ ᱪᱤᱱᱦᱟᱹ ᱵᱮᱣᱦᱟᱨ ᱨᱮᱱᱟᱜ ᱠᱟᱛᱷᱟ ᱠᱚ ᱜᱚᱴᱟ ᱞᱮᱫᱟ᱾ ᱚᱱᱠᱟ ᱞᱮᱠᱟᱛᱮ ᱠᱟᱰᱟ ᱥᱮ ᱰᱟᱝᱨᱟ ᱠᱚᱣᱟᱜ ᱛᱟᱭᱚᱢ ᱯᱷᱟᱹᱲᱤ ᱨᱮ ᱞᱚᱞᱚ ᱢᱮᱲᱦᱮᱫ ᱛᱮᱠᱚ ᱪᱤᱱᱦᱟᱹ ᱟᱠᱚ ᱠᱟᱱ ᱛᱟᱦᱮᱸᱫ᱾ ᱚᱱᱟ ᱪᱤᱱᱦᱟᱹ ᱠᱚᱫᱚ ᱡᱷᱚᱛᱚ ᱯᱟᱹᱨᱤᱥ ᱨᱮᱱ ᱦᱚᱲ ᱠᱚ ᱫᱩᱲᱩᱵ ᱧᱟᱯᱟᱢ ᱠᱟᱛᱮ ᱠᱚ ᱜᱚᱴᱟ ᱞᱮᱫ ᱛᱟᱦᱮᱸᱫ᱾ ᱯᱟᱹᱣᱨᱤᱭᱟᱹ ᱟᱨ ᱥᱳᱣᱟᱞᱤ ᱯᱟᱹᱨᱤᱥ ᱨᱮᱱ ᱦᱚᱲ ᱠᱚᱫᱚ ᱥᱮᱴᱮᱨ ᱵᱟᱝ ᱠᱚ ᱛᱟᱦᱮᱸ ᱠᱟᱱᱛᱮ ᱩᱱᱠᱩ ᱞᱟᱹᱜᱤᱫ ᱫᱚ ᱵᱟᱝ ᱠᱚ ᱜᱚᱴᱟ ᱫᱟᱲᱮ ᱠᱟᱣᱫᱟ᱾ ᱚᱱᱟᱛᱮ ᱡᱟᱦᱟᱸ ᱯᱟᱹᱨᱤᱥ ᱠᱚ ᱨᱮᱭᱟᱜ ᱪᱤᱱᱦᱟᱹ ᱟᱨ ᱧᱩᱛᱩᱢ ᱠᱚ ᱜᱚᱴᱟ ᱞᱮᱫᱟ, ᱚᱱᱟ ᱠᱚᱫᱚ ᱦᱩᱭᱩᱜ ᱠᱟᱱᱟ: ᱦᱟᱸᱥᱫᱟ ᱯᱟᱹᱨᱤᱥ ᱠᱚ ᱞᱟᱹᱜᱤᱫ ᱫᱚ ᱦᱟᱸᱥᱞᱤ, ᱥᱚᱨᱮᱱ ᱯᱟᱹᱨᱤᱥ ᱠᱚ ᱞᱟᱹᱜᱤᱫ ᱫᱚ ᱵᱟᱝᱠᱤ, ᱠᱤᱥᱠᱩ ᱯᱟᱹᱨᱤᱥ ᱠᱚ ᱞᱟᱹᱜᱤᱫ ᱫᱚ ᱢᱤᱫᱴᱟᱝ ᱰᱟᱺᱰᱤ ᱥᱮ ᱯᱟᱭᱲᱟ, ᱢᱟᱱᱰᱤ ᱯᱟᱹᱨᱤᱥ ᱠᱚ ᱞᱟᱹᱜᱤᱫ ᱫᱚ ᱩᱜᱽᱞᱤ ᱥᱟᱨ, ᱴᱩᱰᱩ ᱯᱟᱹᱨᱤᱥ ᱠᱚ ᱞᱟᱹᱜᱤᱫ ᱫᱚ ᱪᱟᱠᱛᱤ ᱵᱷᱤᱛᱨᱤ ᱨᱮ ᱰᱷᱮᱨᱟ, ᱵᱮᱥᱨᱟ ᱯᱟᱹᱨᱤᱥ ᱠᱚ ᱞᱟᱹᱜᱤᱫ ᱫᱚ ᱰᱷᱮᱨᱟ, ᱵᱟᱥᱠᱮ ᱯᱟᱹᱨᱤᱥ ᱠᱚ ᱞᱟᱹᱜᱤᱫ ᱫᱚ ᱱᱟᱦᱮᱞ, ᱦᱮᱢᱵᱨᱚᱢ ᱯᱟᱹᱨᱤᱥ ᱠᱚ ᱞᱟᱹᱜᱤᱫ ᱫᱚ ᱵᱟᱱᱟᱜ ᱰᱟᱝ, ᱢᱩᱨᱢᱩ ᱯᱟᱹᱨᱤᱥ ᱠᱚ ᱞᱟᱹᱜᱤᱫ ᱫᱚ ᱡᱚᱲ ᱰᱟᱺᱰᱤ ᱥᱮ ᱯᱟᱭᱲᱟ ᱟᱨ ᱪᱚᱬᱮ ᱯᱟᱹᱨᱤᱥ ᱠᱚ ᱞᱟᱹᱜᱤᱫ ᱫᱚ ᱥᱤᱲᱤ ᱥᱮ ᱜᱷᱟᱹᱰᱨᱤ᱾ ᱚᱱᱟᱛᱮ ᱡᱟᱦᱟᱸ ᱛᱤᱥ ᱡᱟᱦᱟᱸᱭ ᱠᱚᱨᱮᱱ ᱠᱟᱰᱟ ᱰᱟᱝᱨᱟ ᱠᱚᱠᱚ ᱟᱫ ᱞᱮᱱᱠᱷᱟᱱ, ᱚᱱᱟ ᱪᱤᱱᱦᱟᱹ ᱧᱮᱞ ᱠᱟᱛᱮ ᱜᱮᱠᱚ ᱴᱷᱟᱹᱣᱠᱟᱹ ᱠᱚ ᱛᱟᱦᱮᱸᱫ ᱡᱮ ᱱᱩᱭ ᱫᱚ ᱩᱢᱩᱠ ᱯᱟᱹᱨᱤᱥ ᱨᱤᱱᱤᱡ ᱠᱟᱱᱟᱭ ᱢᱮᱱᱛᱮ᱾ ᱟᱹᱰᱤᱜᱟᱱ ᱚᱠᱛᱮ ᱚᱲᱟᱜ ᱠᱚᱨᱮᱱᱟᱜ ᱵᱷᱤᱛ ᱠᱚ ᱡᱮᱨᱮᱲ ᱯᱚᱛᱟᱣ ᱛᱟᱭᱚᱢ ᱚᱱᱟ ᱪᱤᱱᱦᱟᱹ ᱠᱚᱠᱚ ᱵᱮᱱᱟᱣᱟᱜ ᱠᱟᱱ ᱛᱟᱦᱮᱸᱫ᱾ ᱚᱱᱟᱛᱮ ᱧᱮᱞ ᱴᱷᱟᱹᱣᱠᱟᱹ ᱛᱟᱦᱮᱸ ᱱᱚᱣᱟ ᱚᱲᱟᱜ ᱫᱚ ᱩᱢᱩᱠ ᱯᱟᱹᱨᱤᱥ ᱨᱮᱱ ᱦᱚᱲ ᱠᱚᱣᱟᱜ ᱠᱟᱱᱟ ᱢᱮᱱᱛᱮ᱾ ᱱᱚᱣᱟ ᱠᱚ ᱵᱮᱜᱚᱨ ᱦᱚᱸ ᱢᱤᱢᱤᱫ ᱯᱟᱹᱨᱤᱥ ᱢᱩᱫᱽᱨᱮ ᱦᱟᱹᱴᱤᱧ ᱟᱠᱟᱱ ᱚᱱᱮ ᱠᱷᱩᱸᱴ ᱠᱚᱨᱮᱱ ᱦᱚᱲ ᱠᱚᱦᱚᱸ ᱛᱟᱭᱚᱢ ᱫᱟᱨᱟᱢ ᱢᱤᱢᱤᱫ ᱞᱮᱠᱟᱱᱟᱜ ᱪᱤᱱᱦᱟᱹ ᱠᱚᱠᱚ ᱵᱮᱣᱦᱟᱨᱮᱫ ᱛᱟᱦᱮᱸᱫ᱾ ᱱᱚᱜᱼᱚᱭ ᱱᱚᱝᱠᱟ ᱜᱮ ᱯᱟᱹᱦᱤᱞ ᱚᱠᱛᱮ ᱱᱩᱠᱩ ᱠᱷᱮᱨᱣᱟᱞ ᱡᱟᱹᱛᱤ ᱦᱚᱲ ᱠᱚᱫᱚ ᱟᱯᱟᱱ ᱟᱹᱯᱤᱱᱟᱜ ᱩᱯᱨᱩᱢ ᱥᱚᱞᱦᱮ ᱞᱟᱹᱜᱤᱫ ᱛᱮ ᱚᱱᱠᱟᱱ ᱪᱤᱱᱦᱟᱹ ᱠᱚᱫᱚ ᱠᱚ ᱴᱷᱟᱲᱚ ᱜᱚᱴᱟ ᱞᱮᱫᱟ᱾